ᱦᱚᱲ ᱦᱚᱯᱚᱱ ᱠᱟᱱᱟᱭ ᱨᱟᱢᱫᱟᱥ ᱥᱚᱨᱮᱱ, ᱞᱮᱠᱤᱱ ᱯᱷᱤᱨ ᱵᱷᱤ ᱟᱵᱚ ᱞᱟᱹᱜᱤᱫ ᱛᱮ ᱠᱳᱭ ᱠᱩᱨᱩᱢᱩᱴᱩ ᱩᱱᱤᱭᱟᱜ ᱵᱟᱝ ᱧᱮᱞᱚᱜ ᱠᱟᱱ ᱛᱟᱭᱟ᱾ रामदास सोरेन होश में आओ, होश में आओ, होश में आओ। मुख्यमंत्री रामदास सोरेन होश में आओ, होश में आओ, होश में आओ। संथाल शिक्षक को अविलंब नियुक्ति दो। ᱤᱧ ᱢᱟᱱᱮ ᱱᱤᱝᱠᱟ ᱜᱟᱯᱟ ᱫᱤᱱ ᱫᱚ ᱟᱹᱰᱤ ᱢᱩᱥᱠᱤᱞ ᱥᱮ ᱢᱩᱥᱠᱤᱞ ᱦᱟᱹᱵᱤᱡ ᱨᱮᱭᱟᱜ ᱡᱟᱸᱜᱟ ᱞᱮ ᱫᱚᱦᱚᱭᱟ᱾ रामदास सोरेन होश में आओ, होश में आओ, होश में आओ। मुख्यमंत्री रामदास सोरेन होश में आओ, होश में आओ, होश में आओ। संथाल शिक्षक को अविलंब नियुक्ति दो। ᱛᱮᱦᱮᱧ ᱱᱚᱰᱮ ᱯᱩᱛᱞᱟ ᱯᱮ ᱫᱚᱦᱚᱱ ᱠᱮᱫᱟ ᱪᱮᱫᱟᱜ? ᱱᱚᱣᱟ ᱯᱩᱛᱞᱟ ᱫᱚᱦᱚᱱ ᱨᱮᱭᱟᱜ ᱨᱤᱡᱚᱱ ᱫᱚ ᱠᱟᱱᱟ, ᱱᱚᱣᱟ ᱫᱚ ᱟᱹᱰᱤ ᱢᱟᱨᱟᱝ ᱞᱟᱹᱲᱦᱟᱹᱭ ᱠᱟᱱᱟ᱾ ᱱᱚᱣᱟ ᱫᱚ ᱱᱤᱛ ᱠᱷᱚᱱ ᱫᱚ ᱵᱟᱝ, ᱟᱹᱰᱤ ᱥᱮᱫᱟᱭ ᱠᱷᱚᱱ ᱜᱮ ᱱᱚᱣᱟ ᱞᱟᱹᱲᱦᱟᱹᱭ ᱞᱟᱹᱲᱦᱟᱹᱭ ᱛᱮ ᱱᱚᱝᱠᱟ ᱛᱮᱦᱮᱧ ᱢᱟᱱᱮ ᱨᱟᱯᱟᱜ ᱨᱮᱭᱟᱜ ᱟᱞᱮ ᱱᱚᱣᱟ ᱢᱟᱱᱮ ᱢᱩᱥᱤᱵᱚᱛ ᱦᱮᱡ ᱮᱱᱟ, ᱴᱷᱤᱠ ᱜᱮᱭᱟ᱾ ᱢᱟᱱᱮ ᱱᱚᱣᱟ ᱫᱚ 2019 ᱨᱮᱭᱟᱜ ᱢᱟᱢᱞᱟ, ᱡᱟᱦᱟᱸ ᱫᱚ ᱚᱞ ᱪᱤᱠᱤ ᱞᱤᱯᱤ ᱥᱤᱠᱥᱚᱠ ᱥᱚᱝᱜᱷ ᱫᱣᱟᱨᱟ ᱟᱹᱰᱤ ᱟᱸᱴ ᱠᱩᱨᱩᱢᱩᱴᱩ ᱨᱮ ᱪᱷᱩᱴᱟᱹᱣ ᱦᱩᱭ ᱠᱟᱱᱟ᱾ ᱞᱮᱠᱤᱱ ᱛᱮᱦᱮᱧ ᱟᱵᱚᱣᱟᱜ ᱥᱟᱱᱛᱟᱲ ᱥᱚᱢᱟᱡᱽ ᱮᱢ ᱢᱮᱱ, ᱟᱵᱚ ᱦᱚᱲ ᱦᱚᱯᱚᱱᱮᱢ ᱢᱮᱱ, ᱟᱵᱚᱣᱟᱜ ᱟᱹᱨᱤᱪᱟᱹᱞᱤᱢ ᱢᱮᱱ, ᱟᱵᱚᱣᱟᱜ ᱚᱞᱚᱜ ᱯᱟᱲᱦᱟᱣ ᱢᱮᱱ, ᱢᱟᱱᱮ ᱚᱠᱟᱴᱟᱜ ᱨᱮᱜᱮ ᱟᱵᱚ ᱫᱚ ᱟᱹᱰᱤ ᱠᱚᱢᱡᱳᱨ ᱥᱮ ᱟᱵᱚ ᱫᱚ ᱵᱟᱠᱚ ᱫᱷᱮᱭᱟᱱ ᱵᱚᱱ ᱠᱟᱱᱟ᱾ ᱛᱚ ᱚᱱᱟ ᱤᱭᱟᱹᱛᱮ ᱛᱮᱦᱮᱧ ᱯᱩᱛᱞᱟ ᱫᱚᱦᱚᱱ ᱦᱩᱭᱱᱟ᱾ ᱱᱚᱣᱟ ᱨᱮ ᱟᱵᱚᱨᱮᱱ ᱥᱛᱷᱟᱱᱤᱭᱚ ᱵᱤᱫᱷᱟᱭᱚᱠ ᱡᱟᱦᱟᱸᱭ ᱠᱟᱱᱟᱭ, ᱟᱵᱚᱨᱮᱱ ᱡᱟᱦᱟᱸᱭ ᱱᱤᱛᱚᱜ ᱥᱣᱟᱥᱛᱷ ᱢᱚᱱᱛᱨᱤ ᱵᱮᱱᱟᱣ ᱠᱟᱱᱟ, ᱩᱱᱤᱭᱟᱜ ᱦᱚᱸ ᱯᱩᱛᱞᱟ ᱫᱚᱦᱚᱱ ᱦᱩᱭᱱᱟ᱾ ᱥᱯᱤᱠᱟᱨ ᱡᱟᱦᱟᱸᱭ ᱵᱤᱫᱷᱟᱱ ᱥᱚᱵᱷᱟ ᱚᱫᱷᱭᱚᱠᱥ ᱥᱯᱤᱠᱟᱨ ᱠᱟᱱᱟᱭ, ᱩᱱᱤᱭᱟᱜ ᱦᱚᱸ ᱛᱮᱦᱮᱧ ᱯᱩᱛᱞᱟ ᱫᱚᱦᱚᱱ ᱦᱩᱭᱱᱟ᱾ ᱟᱨ ᱡᱟᱦᱟᱸᱭ ᱱᱚᱣᱟ ᱥᱤᱠᱪᱷᱟ ᱵᱤᱵᱷᱟᱜᱽ ᱨᱮ ᱟᱵᱚ ᱦᱚᱲ ᱦᱚᱯᱚᱱ ᱠᱟᱱᱟᱭ ᱨᱟᱢᱫᱟᱥ ᱥᱚᱨᱮᱱ, ᱞᱮᱠᱤᱱ ᱯᱷᱤᱨ ᱵᱷᱤ ᱟᱵᱚ ᱞᱟᱹᱜᱤᱫ ᱛᱮ ᱠᱳᱭ ᱠᱩᱨᱩᱢᱩᱴᱩ ᱩᱱᱤᱭᱟᱜ ᱵᱟᱝ ᱧᱮᱞᱚᱜ ᱠᱟᱱ ᱛᱟᱭᱟ᱾ ᱪᱮᱫ ᱞᱟᱹᱜᱤᱫ ᱵᱟᱝ ᱧᱮᱞᱚᱜ ᱠᱟᱱ ᱛᱟᱭᱟ? ᱚᱠᱚᱭ ᱱᱚᱣᱟ ᱟᱣᱟᱡᱽ ᱮ ᱩᱴᱷᱟᱹᱣᱟ? ᱱᱚᱣᱟ ᱞᱟᱹᱜᱤᱫ ᱛᱮ ᱟᱞᱮ ᱵᱟᱨ ᱵᱟᱨ ᱛᱮᱦᱮᱧ ᱱᱚᱝᱠᱟ ᱟᱱᱫᱳᱞᱚᱱ ᱟᱱᱫᱳᱞᱚᱱ ᱛᱮ ᱱᱚᱝᱠᱟ ᱢᱩᱥᱤᱵᱚᱛ ᱦᱮᱡ ᱮᱱᱟ᱾ ᱟᱨ ᱟᱵᱚ ᱦᱚᱲ ᱦᱚᱯᱚᱱ ᱨᱮ ᱱᱚᱝᱠᱟ ᱮᱠᱛᱟ ᱨᱮᱭᱟᱜ ᱡᱩᱢᱤᱫ ᱵᱟᱝ ᱛᱮ ᱛᱮᱦᱮᱧ ᱟᱹᱰᱤ ᱟᱸᱴ ᱢᱩᱥᱠᱤᱞ ᱵᱩᱡᱷᱟᱹᱜ ᱠᱟᱱᱟ᱾ ᱟᱫᱚ ᱱᱚᱣᱟ ᱤᱭᱟᱹᱛᱮ ᱥᱟᱱᱟᱢ ᱛᱤᱱᱟᱹᱜ ᱥᱚᱝᱜᱚᱴᱷᱚᱱ ᱠᱚ ᱢᱮᱱᱟᱜᱼᱟ ᱡᱟᱢᱛᱟᱲᱟ ᱟᱵᱚ ᱡᱮᱞᱟ ᱨᱮ, ᱥᱟᱱᱟᱢ ᱴᱷᱮᱱ ᱟᱨᱫᱟᱥ ᱛᱟᱦᱮᱱᱟ, ᱟᱞᱮ ᱥᱟᱱᱛᱷᱟᱞᱤ ᱵᱷᱟᱥᱟ ᱥᱤᱠᱥᱚᱠ ᱥᱚᱝᱜᱷ ᱥᱮᱫ ᱠᱷᱚᱱ ᱠᱤ ᱜᱚᱲᱚ ᱥᱚᱯᱚᱦᱚᱫ ᱮᱢᱚᱜ ᱛᱟᱵᱚᱱ ᱯᱮ᱾ ᱱᱚᱣᱟ ᱟᱞᱮ ᱢᱟᱱᱮ ᱥᱤᱠᱥᱚᱠ ᱱᱚᱠᱨᱤ ᱞᱟᱹᱜᱤᱫ ᱫᱚ ᱵᱟᱝ, ᱟᱵᱚᱣᱟᱜ ᱥᱟᱱᱛᱷᱟᱞᱤ ᱵᱷᱟᱥᱟ ᱪᱤᱠᱟᱛᱮ ᱨᱟᱡᱽ ᱵᱷᱟᱥᱟ ᱵᱮᱱᱟᱜ, ᱚᱱᱟ ᱦᱚᱸ ᱞᱟᱹᱲᱦᱟᱹᱭ ᱠᱟᱱᱟ᱾ ᱥᱟᱶᱛᱮ ᱟᱵᱚᱣᱟᱜ ᱥᱠᱨᱤᱯᱴ ᱪᱤᱠᱟᱛᱮ ᱞᱤᱯᱤ ᱠᱮᱴᱮᱡᱚᱜ, ᱪᱤᱠᱟᱛᱮ ᱚᱞ ᱪᱤᱠᱤ ᱞᱤᱯᱤ ᱟᱵᱚ ᱠᱚ ᱛᱟᱞᱟᱨᱮ ᱥᱠᱩᱞ ᱨᱮ ᱯᱟᱲᱦᱟᱣ ᱥᱩᱨᱩᱜᱼᱟ, ᱚᱱᱟ ᱦᱚᱸ ᱢᱤᱫᱴᱮᱡ ᱠᱟᱱᱟ᱾ ᱟᱨ ᱥᱟᱶ ᱥᱟᱶᱛᱮ ᱟᱵᱚᱣᱟᱜ ᱪᱤᱠᱟᱛᱮ ᱟᱜᱟᱢ ᱫᱤᱱ, ᱟᱵᱚᱣᱟᱜ ᱪᱤᱠᱟᱛᱮ ᱟᱵᱚᱣᱟᱜ ᱢᱟᱱᱮ ᱚᱞᱚᱜ ᱯᱟᱲᱦᱟᱜ ᱪᱤᱠᱟᱛᱮ ᱢᱚᱡᱽ ᱦᱩᱭᱩᱜᱼᱟ, ᱟᱵᱚᱨᱮᱱ ᱜᱤᱫᱽᱨᱟᱹ ᱪᱤᱠᱟ ᱥᱠᱩᱞ ᱨᱮ ᱢᱚᱡᱽ ᱠᱚ ᱚᱞᱚᱜ ᱯᱟᱲᱦᱟᱜ, ᱚᱱᱟ ᱞᱟᱹᱜᱤᱫ ᱟᱞᱮ ᱠᱩᱨᱩᱢᱩᱴᱩ ᱠᱟᱱᱟ᱾ ᱛᱮᱦᱮᱧ ᱱᱚᱝᱠᱟ ᱱᱚᱰᱮ ᱟᱢᱵᱮᱫᱠᱟᱨ, ᱱᱚᱣᱟ ᱥᱩᱵᱷᱟᱥ ᱪᱚᱠ ᱞᱟᱦᱟᱨᱮ ᱟᱢᱵᱮᱫᱠᱟᱨ ᱱᱚᱰᱮ ᱪᱚᱠ ᱢᱮᱱᱟᱜᱼᱟ, ᱱᱚᱰᱮ ᱯᱩᱛᱞᱟ ᱫᱚᱦᱚᱱ ᱦᱩᱭᱱᱟ᱾ ᱟᱨ ᱟᱹᱰᱤ ᱢᱚᱡᱽ, ᱢᱟᱱᱮ ᱛᱮᱦᱮᱧ ᱥᱟᱱᱟᱢ ᱯᱨᱚᱥᱟᱥᱚᱱ ᱠᱚ ᱥᱟᱯᱳᱨᱴ ᱴᱷᱤᱠ ᱠᱚ ᱮᱢ ᱮᱫᱟ᱾ ᱟᱨ ᱱᱚᱝᱠᱟ ᱜᱮ ᱡᱩᱫᱤ ᱠᱳᱭ ᱱᱤᱛ ᱫᱷᱟᱹᱵᱤᱡ ᱛᱮ ᱡᱩᱫᱤ ᱠᱟᱨᱣᱟᱭ ᱵᱟᱝ ᱧᱮᱞᱚᱜᱼᱟ, ᱡᱟᱦᱟᱱᱟᱜ ᱵᱤᱵᱷᱟᱜᱽ ᱥᱮᱫ ᱠᱷᱚᱱ ᱱᱳᱴᱤᱥ ᱵᱟᱝ ᱦᱤᱡᱩᱜᱼᱟ, ᱟᱞᱮ ᱥᱟᱱᱛᱷᱟᱞᱤ ᱚᱞᱪᱤᱠᱤ ᱵᱟᱠᱷᱨᱟ ᱛᱮ ᱡᱟᱦᱟᱱᱟᱜ ᱟᱵᱚ ᱛᱟᱞᱟᱨᱮ ᱡᱩᱫᱤ ᱵᱟᱝ ᱦᱤᱡᱩᱜᱼᱟ, ᱛᱚᱵᱮ ᱱᱚᱣᱟ ᱠᱷᱚᱱ ᱵᱟᱲᱟ ᱟᱱᱫᱳᱞᱚᱱ ᱞᱟᱹᱜᱤᱫ ᱛᱮᱭᱟᱨᱤ ᱪᱟᱞᱟᱜ ᱠᱟᱱᱟ ᱟᱨ ᱵᱚᱦᱩᱛ ᱡᱚᱞᱫᱤ ᱱᱚᱣᱟ ᱠᱚ ᱧᱮᱞ ᱧᱟᱢᱚᱜᱼᱟ᱾ ᱛᱮᱦᱮᱧ ᱱᱚᱜᱼᱚᱭ ᱟᱢᱵᱮᱫᱠᱟᱨ ᱪᱚᱠ ᱨᱮ ᱯᱩᱛᱞᱟ ᱫᱚᱦᱚᱱ ᱨᱮᱭᱟᱜ ᱡᱟᱦᱟᱸ ᱥᱟᱯᱲᱟᱣ ᱦᱩᱭ ᱞᱮᱱᱟ, ᱚᱱᱟ ᱫᱚ ᱦᱩᱭ ᱥᱟᱹᱛ ᱮᱱᱟ᱾ ᱟᱨ ᱯᱩᱛᱞᱟ ᱫᱚᱦᱚᱱ ᱫᱚ ᱱᱚᱣᱟ ᱤᱭᱟᱹᱛᱮ ᱦᱩᱭᱱᱟ, 2019 ᱥᱟᱱᱛᱷᱟᱞᱤ ᱵᱷᱟᱥᱟ, ᱡᱟᱦᱟᱸ ᱫᱚ ᱞᱤᱯᱤ ᱚᱞᱪᱤᱠᱤ ᱢᱟᱫᱽᱫᱷᱚᱢ ᱛᱮ ᱢᱟᱪᱮᱫ ᱨᱮᱭᱟᱜ ᱵᱟᱦᱟᱞᱤ ᱦᱩᱭ ᱞᱮᱱᱟ᱾ ᱵᱟᱦᱟᱞᱤ ᱦᱩᱭ ᱞᱮᱱᱟ ᱟᱨ ᱯᱩᱛᱞᱟ ᱫᱚᱦᱚᱱ ᱫᱚ ᱚᱱᱟ ᱤᱭᱟᱹᱛᱮ ᱦᱩᱭᱱᱟ, 2019 ᱠᱷᱚᱱᱟᱜ ᱱᱤᱛ ᱦᱟᱹᱵᱤᱡ ᱛᱮ ᱪᱮᱫ ᱦᱚᱸ ᱵᱟᱝ ᱪᱤᱠᱟ ᱞᱮᱱᱟ᱾ ᱪᱮᱫ ᱞᱮᱠᱟ ᱵᱟᱝ ᱪᱤᱠᱟ ᱞᱮᱱᱟ? ᱡᱟᱦᱟᱸ ᱛᱤᱱᱟᱹᱜ ᱜᱮ 19 ᱠᱷᱚᱱ ᱱᱤᱛ ᱦᱟᱹᱵᱤᱡ ᱛᱮ ᱥᱤᱪᱪᱷᱟ ᱢᱚᱱᱛᱨᱤ ᱥᱟᱶ ᱧᱟᱯᱟᱢ ᱢᱮᱱ ᱢᱮ, ᱨᱚᱯᱚᱲ ᱢᱮᱱ ᱢᱮ, ᱢᱩᱠᱠᱷᱚ ᱢᱚᱱᱛᱨᱤ ᱧᱟᱯᱟᱢ ᱢᱮᱱ ᱢᱮ, ᱨᱚᱯᱚᱲ ᱢᱮᱱ ᱢᱮ, ᱥᱮ ᱡᱟᱦᱟᱸ ᱛᱤᱱᱟᱹᱜ ᱥᱛᱷᱟᱱᱤᱭᱚ ᱵᱤᱫᱷᱟᱭᱚᱠ, ᱮᱢᱮᱞᱮ ᱤᱨᱯᱷᱟᱱ ᱟᱱᱥᱟᱨᱤ, ᱱᱤᱛ ᱢᱟ ᱢᱚᱱᱛᱨᱤ ᱦᱟᱹᱨᱤᱡ ᱛᱮ ᱵᱮᱱᱟᱣ ᱮᱱᱟ, ᱵᱟᱨᱭᱟ ᱵᱟᱨᱭᱟ ᱢᱚᱱᱛᱨᱤ ᱵᱮᱱᱟᱣ ᱮᱱᱟ, ᱟᱞᱮ ᱪᱮᱫ ᱦᱚᱸ ᱵᱟᱭ ᱪᱤᱠᱟ ᱞᱮᱫᱟ᱾ ᱠᱷᱟᱹᱞᱤ ᱚᱱᱟ, ᱚᱱᱮ ᱠᱷᱟᱹᱞᱤ ᱮᱲᱮ ᱵᱟᱲᱟ ᱠᱮᱫ ᱞᱮᱭᱟ᱾ ᱚᱱᱟ ᱤᱭᱟᱹᱛᱮ ᱨᱟᱹᱜᱤ ᱟᱹᱲᱤᱥ ᱛᱮ ᱱᱤᱛ ᱦᱟᱹᱵᱤᱡ ᱛᱮ ᱪᱮᱫ ᱦᱚᱸ ᱵᱟᱠᱚ ᱪᱤᱠᱟ ᱞᱮᱫᱟ ᱱᱩᱠᱩ ᱢᱚᱱᱛᱨᱤ ᱠᱚᱫᱚ᱾ ᱟᱨ ᱥᱟᱦᱮᱵ ᱥᱩᱵᱚᱠ ᱢᱟ ᱠᱷᱟᱹᱞᱤ ᱨᱟᱸᱪᱤ ᱜᱮᱞᱮ ᱠᱳᱞ ᱠᱟᱞᱮᱭᱟ᱾ ᱚᱱᱟᱛᱮ ᱛᱮᱦᱮᱧ ᱫᱚ ᱚᱱᱟ ᱟᱹᱲᱤᱥ ᱨᱟᱹᱜᱤ ᱛᱮ ᱛᱮᱦᱮᱧ ᱫᱚ ᱦᱩᱰᱤᱧ ᱢᱟᱪᱷᱟ ᱥᱟᱯᱲᱟᱣ ᱦᱩᱭᱱᱟ᱾ ᱯᱮᱭᱟ ᱯᱮᱭᱟ ᱢᱚᱱᱛᱨᱤᱭᱟᱜ ᱡᱟᱦᱟᱸ ᱫᱚ ᱯᱩᱛᱞᱟ ᱡᱮᱨᱮᱫ ᱦᱩᱭᱱᱟ᱾ ᱟᱨ ᱯᱩᱛᱞᱟ ᱡᱮᱨᱮᱫ ᱨᱮ ᱯᱟᱥᱮᱡ ᱱᱤᱭᱟᱹ ᱫᱚ ᱯᱟᱥᱮᱡ ᱡᱤᱛᱠᱟᱹᱨ ᱦᱩᱭᱮᱱ ᱜᱮᱭᱟ᱾ ᱟᱨ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱩᱱᱠᱩ ᱴᱷᱮᱱ ᱟᱨᱫᱟᱥ ᱢᱮᱱᱟᱜᱼᱟ, ᱵᱚᱞᱮ ᱥᱟᱱᱟᱢ ᱠᱚᱜᱮ ᱜᱚᱲᱚ ᱥᱚᱯᱚᱦᱚᱫ ᱮᱢᱚᱜ ᱞᱟᱹᱠᱛᱤ ᱠᱟᱱᱟ᱾ ᱟᱨ ᱜᱚᱲᱚ ᱦᱚᱸᱞᱮ ᱠᱷᱚᱡᱟ, ᱥᱟᱱᱟᱢ ᱠᱚᱜᱮ ᱵᱚᱞᱮ ᱜᱚᱲᱚ ᱮᱢᱚᱜ ᱞᱟᱹᱠᱛᱤ ᱠᱟᱱᱟ᱾ ᱟᱨ ᱱᱤᱭᱟᱹ ᱨᱮ ᱛᱷᱚᱲᱟ ᱜᱟᱱ ᱦᱚᱸ ᱡᱩᱫᱤ ᱥᱚᱨᱠᱟᱨ, ᱱᱤᱱᱟᱹᱜ ᱜᱟᱱ ᱦᱚᱸ ᱡᱩᱫᱤ ᱛᱷᱚᱲᱟ ᱜᱟᱱ ᱪᱩᱯᱤ ᱥᱮ ᱛᱩᱠᱟᱹ ᱦᱚᱸ ᱵᱟᱭ ᱞᱟᱲᱟᱣ ᱛᱟᱭᱟ, ᱮᱱᱠᱷᱟᱱ ᱫᱚ ᱛᱤᱦᱤᱧ ᱢᱟᱱᱮ ᱱᱤᱝᱠᱟ, ᱜᱟᱯᱟ ᱫᱤᱱ ᱫᱚ ᱟᱹᱰᱤ ᱢᱩᱥᱠᱤᱞ ᱥᱮ ᱢᱩᱥᱠᱤᱞ ᱦᱟᱹᱵᱤᱡ ᱨᱮᱭᱟᱜ ᱡᱟᱸᱜᱟ ᱞᱮ ᱫᱚᱦᱚᱭᱟ᱾ ᱟᱨ ᱡᱟᱸᱜᱟ ᱞᱟᱦᱟᱜ ᱞᱟᱹᱜᱤᱫ ᱛᱮ ᱛᱤᱥ ᱦᱚᱸ ᱵᱟᱞᱮ ᱛᱟᱭᱚᱢᱚᱜᱼᱟ᱾ ᱤᱱᱟᱹ ᱢᱮᱱ ᱠᱟᱛᱮ ᱜᱮ ᱡᱚᱦᱟᱨ᱾